ᱥᱟᱱᱟᱢ ᱠᱚ ᱡᱚᱦᱟᱨ ᱜᱮ, ᱟᱨ ᱥᱟᱱᱟᱢ ᱠᱚ ᱥᱟᱱᱛᱟᱲ ᱰᱤᱡᱤᱴᱟᱞ ᱜᱷᱟᱨᱚᱸᱡᱽ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱹᱜᱩᱱ ᱡᱚᱦᱟᱨ᱾ ᱟᱹᱞᱤᱧ ᱜᱮ ᱪᱷᱟᱜᱩᱱᱟ ᱥᱚᱨᱮᱱ, ᱟᱨ ᱛᱮᱦᱮᱧ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱥᱮᱴᱮᱨ ᱟᱠᱟᱱᱟ ᱟᱹᱞᱤᱧ ᱦᱟᱸᱜ ᱵᱚᱦᱲᱟᱜᱩᱲᱟᱹ ᱯᱟᱨᱠ ᱛᱮ, ᱡᱟᱦᱟᱸ ᱫᱚ ᱦᱟᱸᱜ ᱚᱱᱟ ᱱᱮᱛᱟᱡᱤ ᱥᱤᱥᱩ ᱩᱫᱽᱫᱟᱱ ᱯᱟᱨᱠ ᱵᱚᱦᱲᱟᱜᱩᱲᱟᱹ᱾ ᱟᱨ ᱛᱮᱦᱮᱧ ᱱᱚᱰᱮ ᱢᱤᱫᱴᱟᱝ ᱦᱟᱸᱜ ᱥᱩᱴ ᱪᱟᱹᱞᱩ ᱟᱠᱟᱱᱟ, ᱡᱟᱦᱟᱸ ᱫᱚ ᱦᱟᱸᱜ ᱰᱤᱭᱟᱨ ᱚᱱᱤᱛᱟ ᱤᱭᱩᱴᱩᱵᱽ ᱪᱮᱱᱮᱞ ᱨᱮᱵᱚᱱ ᱧᱮᱞ ᱫᱟᱲᱮᱭᱟᱜᱼᱟ, ᱰᱤᱭᱟᱨ ᱚᱱᱤᱛᱟ ᱦᱮᱢᱵᱨᱚᱢ ᱤᱭᱩᱴᱩᱵᱽ ᱪᱮᱱᱮᱞ ᱨᱮᱵᱚᱱ ᱧᱮᱞ ᱫᱟᱲᱮᱭᱟᱜᱼᱟ᱾ ᱛᱚ ᱚᱱᱟ ᱞᱮᱠᱟ ᱛᱮᱠᱤᱱ ᱥᱮᱴᱮᱨ ᱟᱠᱟᱱᱟ ᱱᱚᱰᱮ ᱟᱵᱚᱨᱮᱱ ᱰᱟᱭᱨᱮᱠᱴᱟᱨ ᱟᱨ ᱮᱠᱴᱟᱨ ᱫᱟᱫᱟ ᱥᱩᱨᱮᱱᱫᱨᱚ ᱴᱩᱰᱩ ᱛᱟᱹᱠᱤᱱ, ᱟᱨ ᱚᱱᱟ ᱥᱟᱶᱛᱮ ᱢᱤᱥ ᱰᱤᱭᱟᱨ ᱚᱱᱤᱛᱟ ᱦᱮᱢᱵᱨᱚᱢ, ᱟᱨ ᱚᱱᱟ ᱞᱮᱠᱟᱛᱮ ᱠᱮᱢᱨᱟᱢᱮᱱ ᱞᱮᱠᱟᱛᱮ ᱠᱤᱱ ᱥᱮᱴᱮᱨ ᱟᱠᱟᱱᱟ ᱟᱵᱚ ᱡᱟᱱᱮ ᱢᱟᱱᱮ ᱠᱮᱢᱨᱟᱢᱮᱱ ᱠᱩᱥᱚᱞ ᱠᱤᱥᱠᱩ ᱫᱟᱫᱟ ᱛᱟᱹᱠᱤᱱ, ᱟᱨ ᱚᱱᱟ ᱥᱟᱶᱛᱮ ᱢᱮᱱᱟᱜ ᱟᱠᱟᱫ ᱠᱤᱱᱟ ᱜᱚᱱᱮᱥ ᱠᱤᱥᱠᱩ ᱫᱟᱫᱟ ᱛᱟᱹᱠᱤᱱ᱾ ᱛᱚ ᱛᱮᱦᱮᱧ ᱱᱚᱰᱮ ᱦᱟᱸᱜ ᱥᱩᱴ ᱦᱩᱭᱮᱱᱟ᱾ ᱯᱮ ᱧᱮᱞ ᱫᱟᱲᱮᱭᱟᱠᱚ ᱠᱟᱱ ᱛᱟᱦᱮᱱᱟ ᱚᱞ ᱴᱤᱢ ᱟᱵᱚᱨᱮᱱ᱾ ᱟᱢ ᱫᱚ ᱵᱚᱥ ᱤᱭᱟᱹ ᱢᱮ, ᱯᱟᱞᱴᱟ᱾ ᱥᱟᱱᱟᱢ ᱠᱚᱜᱮ ᱡᱚᱦᱟᱨ᱾ ᱱᱟᱵᱟᱨᱟᱜᱩᱰᱟ ᱡᱷᱟᱲᱠᱷᱚᱸᱰ ᱠᱷᱚᱱᱟᱜ᱾ ᱟᱨ ᱱᱚᱛᱮ ᱨᱮ ᱢᱮᱱᱟᱭᱟ ᱟᱵᱚ ᱚᱨᱜᱟᱱ ᱢᱟᱥᱴᱟᱨ ᱨᱟᱡᱤᱵ ᱵᱟᱹᱵᱩ᱾ ᱟᱨ ᱱᱚᱛᱮ ᱨᱮ ᱥᱩᱨᱮᱱᱫᱨᱚ ᱵᱟᱹᱵᱩ ᱛᱟᱹᱠᱤᱱ᱾ ᱟᱨ ᱛᱮᱦᱮᱧ ᱵᱟᱦᱨᱟᱜᱩᱰᱟ ᱯᱨᱚᱠᱷᱚᱸᱰ ᱨᱮ ᱱᱚᱰᱮ ᱪᱮᱫ ᱯᱟᱨᱠ ᱢᱮᱱᱟᱜᱼᱟ? ᱫᱩᱞᱟᱹᱲ ᱯᱟᱨᱠ ᱵᱟᱝ ᱜᱚ? ᱥᱩᱵᱷᱟᱥ ᱯᱟᱨᱠ᱾ ᱚ, ᱥᱩᱵᱷᱟᱥ ᱯᱟᱨᱠ᱾ ᱥᱩᱵᱷᱟᱥ ᱯᱟᱨᱠ᱾ ᱟᱫᱚ ᱢᱟᱱᱮ ᱫᱩᱞᱟᱹᱲ ᱛᱮᱠᱚ ᱧᱩᱛᱩᱢ ᱟᱠᱟᱫᱟ ᱫᱩᱞᱟᱹᱲ ᱯᱟᱨᱠ᱾ ᱟᱫᱚ ᱱᱚᱰᱮ ᱜᱮᱞᱮ ᱧᱟᱯᱟᱢ ᱮᱱᱟ ᱥᱩᱨᱮᱱᱫᱨᱚ ᱵᱟᱹᱵᱩ ᱟᱨ ᱱᱩᱭ ᱢᱟᱢᱟ ᱵᱤᱴᱤ ᱛᱟᱹᱠᱤᱱᱟᱜ ᱢᱤᱫᱴᱟᱝ ᱥᱩᱴ ᱛᱟᱦᱮᱸ ᱠᱟᱱᱟ᱾ ᱪᱮᱫ ᱵᱮᱯᱟᱨ ᱦᱟᱸᱜ ᱚᱱᱠᱟ ᱫᱩᱞᱟᱹᱲ ᱯᱟᱨᱠ ᱤᱧ ᱞᱟᱹᱭ ᱠᱮᱜᱼᱟ᱾ ᱦᱳᱭ᱾ ᱟᱫᱚ ᱱᱚᱰᱮ ᱢᱤᱫᱴᱟᱝ ᱥᱩᱴᱤᱝ ᱛᱟᱦᱮᱸ ᱠᱟᱱᱟ, ᱟᱞᱵᱟᱢ ᱥᱩᱴᱤᱝ ᱛᱟᱦᱮᱸ ᱠᱟᱱᱟ᱾ ᱟᱨ ᱱᱚᱰᱮ ᱧᱟᱯᱟᱢ ᱮᱱᱟᱞᱮ ᱟᱨ ᱥᱩᱨᱮᱱᱫᱨᱚ ᱵᱟᱹᱵᱩ ᱛᱟᱹᱠᱤᱱ ᱠᱤᱱ ᱦᱚᱦᱚᱣᱟᱫᱤᱧᱟ᱾ ᱟᱨ ᱥᱟᱶᱛᱮ ᱱᱟᱛᱮ ᱱᱩᱠᱩ ᱵᱮᱴᱟ ᱛᱟᱠᱚ ᱢᱮᱱᱟᱜ ᱠᱚᱣᱟ ᱡᱚᱛᱚ᱾ ᱟᱨ ᱱᱚᱣᱟ ᱥᱟᱭᱤᱰ ᱨᱮᱫᱚ ᱫᱚᱠᱟᱱ ᱱᱩᱠᱩ᱾ ᱟᱞᱮ ᱦᱚᱸ ᱢᱮᱱᱟᱜ ᱞᱮᱜᱮᱭᱟ᱾ ᱟᱫᱚ ᱛᱮᱦᱮᱧ ᱱᱚᱰᱮ ᱧᱟᱯᱟᱢ ᱫᱚ ᱱᱤᱭᱟᱹ ᱠᱟᱨᱚᱱ ᱛᱮ ᱧᱟᱯᱟᱢ ᱦᱩᱭᱱᱟ, ᱡᱟᱦᱟᱸ 24 ᱛᱟᱹᱨᱤᱠᱷ ᱛᱟᱦᱮᱸ ᱠᱟᱱᱟ ᱥᱮ? ᱦᱮᱸ᱾ 24 ᱛᱟᱹᱨᱤᱠᱷ ᱡᱟᱦᱟᱸ ᱫᱚ ᱦᱟᱸᱜ ᱨᱚᱭᱮᱞ ᱦᱤᱞ ᱦᱳᱴᱮᱞ ᱨᱮ ᱥᱤᱱᱮᱢᱟ ᱨᱮᱱᱟᱜ ᱡᱟᱦᱟᱸ OTT first Santali platform ᱨᱮ ᱡᱟᱦᱟᱸ ᱱᱟᱦᱟᱜ ᱩᱫᱽᱜᱷᱟᱴᱚᱱ ᱦᱩᱭᱱᱟ ᱰᱟᱹᱱ ᱯᱷᱤᱞᱢ᱾ ᱦᱮᱸ᱾ ᱟᱫᱚ ᱚᱱᱟ ᱜᱮ ᱱᱟᱦᱟᱜ ᱥᱩᱴᱤᱝ ᱜᱮ ᱥᱩᱨᱩᱣᱟᱛ ᱦᱩᱭᱩᱜ ᱞᱟᱹᱜᱤᱫ᱾ ᱟᱫᱚ ᱱᱚᱰᱮ ᱚᱱᱟ ᱤᱫᱤ ᱠᱟᱛᱮ ᱠᱟᱹᱢᱤ ᱛᱟᱦᱮᱸ ᱠᱟᱱᱟ, ᱥᱟᱶᱛᱮ ᱟᱭᱢᱟ ᱠᱟᱹᱢᱤ ᱛᱟᱦᱮᱸ ᱠᱟᱱᱟ᱾ ᱟᱫᱚ ᱱᱚᱰᱮ ᱧᱟᱯᱟᱢ ᱦᱩᱭᱱᱟ᱾ ᱟᱫᱚ ᱵᱟᱹᱲᱛᱤ ᱫᱚ ᱤᱧ ᱫᱚ ᱵᱟᱹᱧ ᱢᱮᱱᱟ, ᱥᱩᱨᱮᱱᱫᱨᱚ ᱵᱟᱹᱵᱩ ᱜᱮ ᱢᱮᱱᱟᱭ᱾ ᱦᱳᱭ, ᱱᱚᱰᱮ ᱱᱚᱜᱼᱚᱭ ᱡᱟᱦᱟᱸ ᱞᱮᱠᱟ ᱱᱟᱦᱟᱜ ᱥᱟᱹᱫᱷᱩ ᱫᱟ ᱛᱟᱹᱠᱤᱱ ᱦᱚᱸᱠᱤᱱ ᱥᱮᱴᱮᱨ ᱟᱠᱟᱱᱟ, ᱟᱞᱮᱭᱟᱜ ᱚᱱᱟ ᱯᱨᱚᱡᱮᱠᱴ ᱟᱹᱰᱤ ᱞᱚᱜᱚᱱ ᱮᱦᱚᱵᱚᱜ ᱞᱟᱹᱜᱤᱫ, ᱰᱮᱴ ᱠᱚ ᱯᱷᱟᱭᱱᱟᱞ ᱮᱱᱟ᱾ ᱟᱨ ᱱᱚᱣᱟ ᱫᱚ ᱛᱮᱦᱮᱧ ᱥᱩᱴᱤᱝ ᱦᱩᱭᱩᱜ ᱠᱟᱱ ᱛᱟᱵᱚᱣᱟ ᱫᱩᱞᱟᱹᱲᱤᱧᱟᱢ ᱢᱮᱱ ᱠᱟᱛᱮ, ᱡᱟᱦᱟᱸ ᱯᱟᱨᱴ 1 ᱯᱮ ᱧᱮᱞ ᱞᱮᱫ ᱛᱟᱦᱮᱱᱟ, ᱰᱤᱭᱟᱨ ᱚᱱᱤᱛᱟ ᱯᱨᱚᱰᱟᱠᱥᱚᱱ ᱨᱮ ᱚᱱᱟ ᱥᱮᱨᱮᱧ ᱟᱹᱰᱤ ᱡᱳᱨ ᱯᱮ ᱠᱩᱥᱤᱭᱟᱫᱟ᱾ ᱟᱨ ᱚᱱᱟ ᱨᱮᱱᱟᱜ ᱜᱮ ᱯᱟᱨᱴ 2 ᱟᱹᱞᱤᱧ ᱱᱤᱛᱚᱝ ᱥᱩᱴᱤᱝ ᱦᱩᱭᱱᱟ᱾ ᱟᱨ ᱟᱹᱰᱤ ᱞᱚᱜᱚᱱ ᱫᱤᱱ ᱜᱮ ᱱᱟᱦᱟᱜ ᱱᱚᱣᱟ ᱨᱮᱱᱟᱜ ᱯᱨᱳᱢᱳ ᱠᱚᱯᱮ ᱧᱮᱞᱟ᱾ ᱟᱨ ᱥᱟᱶᱛᱮ ᱥᱮᱨᱮᱧ ᱦᱚᱸ ᱱᱟᱜ ᱦᱩᱭᱩᱜᱼᱟ᱾ ᱟᱨ ᱱᱚᱣᱟ ᱫᱚ ᱱᱟᱜ ᱟᱵᱚ ᱢᱟᱢᱟ ᱢᱮᱱᱟᱭᱟ, ᱟᱥᱤᱥ ᱢᱮᱱᱟᱭᱟ, ᱟᱨᱚ ᱟᱭᱢᱟ ᱟᱨᱴᱤᱥᱴ ᱠᱚᱦᱚᱸ ᱢᱮᱱᱟᱜ ᱠᱚᱜᱮᱭᱟ᱾ ᱟᱨ ᱡᱟᱣ ᱞᱮᱠᱟᱜᱮ ᱱᱚᱣᱟ ᱥᱮᱨᱮᱧ ᱨᱮᱦᱚᱸ ᱠᱤᱪᱷᱩ ᱱᱟᱣᱟ ᱡᱤᱱᱤᱥ ᱫᱚᱞᱮ ᱠᱚᱨᱟᱣᱮᱫ ᱜᱮᱭᱟ᱾ ᱟᱫᱚ ᱯᱮ ᱧᱮᱞᱟ, ᱟᱨ ᱱᱚᱝᱠᱟ ᱜᱮᱯᱮ ᱠᱩᱥᱤᱭᱟᱜ ᱠᱷᱟᱱ ᱟᱨᱦᱚᱸ ᱢᱟᱲᱟᱝ ᱥᱮᱫ ᱟᱨᱦᱚᱸ ᱞᱮ ᱟᱹᱜᱩ ᱤᱫᱤᱭᱟ᱾ ᱟᱨ ᱱᱤᱭᱟᱹ ᱦᱚᱸ ᱞᱟᱹᱭ ᱛᱟᱵᱚᱱ ᱛᱟᱦᱮᱱ ᱠᱟᱱᱟ, ᱡᱟᱱᱩᱣᱟᱨᱤ ᱠᱷᱚᱱ ᱜᱮ ᱱᱟᱜ ᱥᱚᱱᱛᱚᱠ 2 ᱦᱤᱡᱩᱜ ᱠᱟᱱᱟ᱾ ᱦᱳᱭ, ᱥᱚᱱᱛᱚᱠ 2 ᱨᱮᱱᱟᱜ ᱦᱚᱸ ᱱᱟᱦᱟᱜ ᱠᱷᱚᱵᱚᱨ ᱞᱮ ᱮᱢᱟ ᱯᱮ ᱠᱟᱱᱟ, ᱚᱱᱟ ᱟᱹᱰᱤ ᱞᱚᱜᱚᱱ ᱞᱮ ᱚᱱᱟ ᱦᱚᱸᱞᱮ ᱥᱩᱴᱤᱝ ᱞᱟᱹᱜᱤᱫ ᱱᱟᱦᱟᱜ᱾ ᱟᱨ ᱥᱚᱱᱛᱚᱠ 2 ᱟᱜ ᱯᱩᱨᱟᱹ ᱥᱠᱨᱤᱯᱴ ᱯᱷᱟᱭᱱᱟᱞ ᱦᱩᱭ ᱟᱠᱟᱱᱟ᱾ ᱟᱨ ᱱᱚᱣᱟ ᱯᱷᱤᱞᱢ ᱦᱚᱸ ᱥᱟᱹᱫᱷᱩ ᱫᱟ ᱛᱟᱹᱠᱤᱱᱟᱜ ᱚᱱᱚᱞ, ᱢᱟᱱᱮ ᱜᱟᱛᱮ ᱜᱟᱵᱟᱣ ᱟᱠᱟᱱᱟ᱾ ᱟᱨ ᱥᱚᱱᱛᱚᱠ ᱡᱟᱦᱟᱸ ᱞᱮᱠᱟ ᱫᱩᱞᱟᱹᱲ ᱯᱮ ᱮᱢ ᱟᱠᱟᱫᱼᱟ, ᱥᱮᱢ ᱚᱱᱟ ᱦᱚᱸ ᱚᱱᱟ ᱫᱩᱞᱟᱹᱲ ᱫᱚ ᱮᱢ ᱯᱮᱜᱮ, ᱪᱮᱫᱟᱜ ᱥᱮ ᱱᱚᱣᱟ ᱠᱟᱹᱦᱱᱤ ᱦᱚᱸ ᱚᱱᱠᱟ ᱜᱮ ᱜᱟᱵᱟᱣ ᱟᱠᱟᱱᱟ᱾ ᱟᱨ ᱡᱟᱦᱟᱸ ᱰᱟᱭᱞᱚᱜ ᱠᱚ, ᱥᱤᱱ ᱠᱚ ᱟᱹᱰᱤ ᱱᱟᱯᱟᱭ, ᱯᱩᱨᱟᱹ ᱯᱷᱮᱢᱤᱞᱤ ᱰᱨᱟᱢᱟ ᱛᱮᱭᱟᱨᱚᱜ ᱞᱟᱹᱜᱤᱫ ᱯᱷᱩᱞ ᱢᱟᱥᱟᱞᱟ᱾ ᱟᱵᱚ ᱥᱮᱨᱮᱧ ᱵᱟᱵᱚᱫ ᱛᱮ ᱡᱟᱦᱟᱱᱟᱜ ᱵᱟᱨ ᱠᱟᱛᱷᱟ? ᱱᱚᱣᱟ ᱥᱮᱨᱮᱧ ᱫᱚ ᱰᱤᱭᱟᱨ ᱚᱱᱤᱛᱟ ᱯᱨᱚᱰᱟᱠᱥᱚᱱ ᱨᱮ ᱦᱤᱡᱩᱜᱼᱟ, ᱛᱚ ᱟᱯᱮ ᱧᱮᱞ ᱯᱮ᱾ ᱥᱟᱱᱟᱢ ᱦᱚᱲ ᱠᱚ, ᱥᱟᱱᱟᱢ ᱦᱚᱲ ᱠᱚ ᱞᱟᱭᱤᱠ ᱯᱮ, ᱟᱨ ᱟᱹᱞᱤᱧᱟᱜ ᱪᱮᱱᱮᱞ ᱞᱟᱭᱤᱠ ᱯᱮ, ᱥᱮᱭᱟᱨ ᱯᱮ ᱟᱨ ᱪᱮᱱᱮᱞ ᱥᱟᱵᱥᱠᱨᱟᱭᱤᱵ ᱫᱩᱞᱟᱹᱲ ᱮᱢᱚᱜ ᱯᱮ᱾ ᱛᱚ ᱟᱞᱮ ᱟᱨ ᱵᱮᱥ ᱵᱮᱥ ᱞᱮ ᱩᱰᱩᱠᱟ, ᱟᱹᱜᱩᱭᱟᱞᱮ ᱵᱷᱤᱰᱤᱭᱳ᱾ ᱵᱤᱡ ᱵᱤᱡ᱾ ᱢᱟ, ᱟᱢ ᱞᱟᱹᱭ ᱛᱟᱵᱚᱱ ᱢᱮ᱾ ᱤᱧ ᱫᱚ ᱪᱮᱫ ᱤᱧ ᱞᱟᱹᱭᱟ? ᱤᱧ ᱫᱚ ᱵᱟᱹᱧ ᱞᱟᱹᱭᱟ᱾ ᱟᱢ ᱫᱚ ᱞᱟᱹᱭ ᱢᱮ, ᱵᱟᱨᱤᱯᱚᱫᱟ ᱤᱧ ᱪᱟᱞᱟᱜ ᱤᱧ ᱦᱚᱨᱚᱵᱚᱨᱚ ᱠᱟᱱᱟ, ᱵᱚᱥ ᱠᱚ ᱛᱤᱨᱮ᱾ ᱟᱨ ᱡᱟᱦᱟᱸ ᱛᱤᱱᱟᱹᱜ ᱱᱚᱣᱟ ᱮᱞᱵᱟᱢ ᱨᱮᱠᱚ ᱠᱟᱹᱢᱤ ᱟᱠᱟᱫᱼᱟ, ᱩᱱᱠᱩ ᱠᱚᱣᱟᱜ, ᱟᱨᱴᱤᱥᱴ ᱠᱚᱣᱟᱜ ᱯᱚᱨᱤᱪᱚᱭ ᱠᱚ ᱮᱢ ᱠᱮᱫ ᱜᱮᱭᱟ᱾ ᱟᱨ ᱚᱱᱟ ᱥᱟᱶᱛᱮ ᱱᱚᱰᱮ ᱥᱮᱴᱮᱨ ᱠᱤᱱ ᱛᱟᱦᱮᱸ ᱠᱟᱱᱟ ᱥᱚᱱᱛᱚᱠ ᱯᱷᱤᱞᱢ ᱨᱤᱱᱤᱡ ᱨᱟᱭᱴᱟᱨ ᱚᱱᱚᱞᱤᱭᱟᱹ ᱜᱚᱢᱠᱮ ᱥᱟᱹᱫᱷᱩᱨᱟᱢ ᱜᱚᱢᱠᱮ ᱛᱟᱹᱠᱤᱱ, ᱟᱨ ᱚᱱᱟ ᱥᱟᱶᱛᱮ ᱡᱟᱦᱟᱸ ᱫᱚ ᱦᱟᱸᱜ ᱚᱨᱜᱟᱱ ᱢᱟᱥᱴᱟᱨ ᱨᱟᱡᱤᱵᱽ ᱜᱚᱢᱠᱮ ᱛᱟᱹᱠᱤᱱ᱾ ᱟᱨ ᱱᱚᱣᱟ ᱮᱞᱵᱟᱢ ᱫᱚ ᱦᱟᱸᱜ ᱥᱩᱴ ᱠᱚᱢᱯᱞᱤᱴ ᱠᱟᱱᱟ, ᱟᱹᱰᱤ ᱩᱥᱟᱹᱨᱟ ᱜᱮ ᱦᱤᱡᱩᱜ ᱠᱟᱱᱟ ᱰᱤᱭᱟᱨ ᱚᱱᱤᱛᱟ ᱯᱨᱚᱰᱟᱠᱥᱚᱱ ᱤᱭᱩᱴᱩᱵᱽ ᱪᱮᱱᱮᱞ ᱨᱮ, ᱫᱩᱞᱟᱹᱲᱤᱧᱟᱢ ᱢᱮᱱᱛᱮ 2᱾ ᱛᱚ ᱱᱚᱣᱟ ᱨᱮᱱᱟᱜ ᱪᱮᱱᱮᱞ ᱨᱮᱱᱟᱜ ᱱᱚᱰᱮ ᱰᱤᱥᱠᱨᱤᱯᱥᱚᱱ ᱨᱮ ᱞᱤᱝᱠ ᱢᱮᱱᱟᱜᱼᱟ, ᱟᱨ ᱟᱯᱮ ᱪᱟᱞᱟᱣ ᱠᱟᱛᱮ ᱯᱮ ᱥᱟᱵᱥᱠᱨᱟᱭᱤᱵ ᱫᱟᱲᱮᱭᱟᱜᱼᱟ ᱪᱮᱱᱮᱞ᱾ ᱟᱨ ᱪᱮᱫᱟᱜ ᱥᱮ ᱱᱚᱣᱟ ᱮᱞᱵᱟᱢ ᱟᱹᱰᱤ ᱱᱟᱯᱟᱭ ᱵᱮᱱᱟᱣ ᱟᱠᱟᱱᱟ, ᱛᱚ ᱟᱹᱰᱤ ᱠᱷᱚᱱ ᱟᱹᱰᱤ ᱩᱥᱟᱹᱨᱟ ᱦᱤᱡᱩᱜ ᱞᱟᱹᱜᱤᱫ ᱰᱤᱭᱟᱨ ᱚᱱᱤᱛᱟ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱱᱚᱣᱟ ᱟᱹᱞᱤᱧᱟᱜ ᱥᱟᱱᱛᱟᱲ ᱰᱤᱡᱤᱴᱟᱞ ᱜᱷᱟᱨᱚᱸᱡᱽ ᱤᱭᱩᱴᱩᱵᱽ ᱪᱮᱱᱮᱞ ᱠᱚ ᱡᱟᱦᱟᱸ ᱠᱚ ᱵᱟᱯᱮ ᱥᱟᱵᱥᱠᱨᱟᱭᱤᱵ ᱟᱠᱟᱫ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱛᱚ ᱥᱟᱱᱟᱢ ᱠᱚ ᱛᱟᱦᱮᱱ ᱠᱟᱱᱟ ᱟᱹᱞᱤᱧ ᱯᱟᱦᱴᱟ ᱥᱮᱱ ᱠᱷᱚᱱ ᱢᱩᱪᱟᱹᱫ ᱡᱚᱦᱟᱨ᱾